ᱤᱧ ᱜᱮ ᱥᱟᱢᱩᱭᱮᱞ ᱥᱚᱨᱮᱱ᱾ ᱚᱠᱟ ᱥᱤᱝᱨᱟᱹᱭ ᱥᱚᱨᱮᱱᱮ ᱢᱮᱱᱫᱟ ᱵᱚᱞᱮ ᱚᱠᱟᱨᱮ ᱪᱮᱫ ᱨᱮᱱᱟᱜ ᱵᱤᱰᱟᱹᱣ ᱢᱮᱱᱟᱜᱼᱟ ᱵᱚᱞᱮ, ᱥᱤᱝᱨᱟᱹᱭ ᱥᱚᱨᱮᱱ ᱵᱟᱭ ᱢᱮᱱᱫᱟ ᱵᱚᱞᱮ ᱚᱞ ᱪᱤᱠᱤ ᱛᱮ ᱵᱤᱰᱟᱹᱣ ᱦᱩᱭᱩᱜᱼᱟ ᱠᱷᱟᱡ ᱵᱟᱝᱜᱟᱞᱤ ᱛᱮ ᱵᱤᱰᱟᱹᱣ ᱦᱩᱭᱩᱜᱼᱟ, ᱵᱟᱝᱜᱟᱞᱤ ᱞᱮᱴᱟᱨ ᱛᱮ ᱦᱩᱭᱩᱜᱼᱟ ᱟᱨ ᱵᱟᱝᱠᱷᱟᱱ ᱫᱚ ᱚᱞ ᱪᱤᱠᱤ ᱥᱠᱨᱤᱯᱴ ᱛᱮ ᱦᱩᱭᱩᱜᱼᱟ᱾ ᱚᱞ ᱪᱤᱠᱤ ᱫᱚ ᱡᱤᱱᱫᱜᱤ ᱨᱮ ᱵᱟᱝ ᱦᱩᱭᱩᱜᱼᱟ᱾ ᱚᱱᱟ ᱛᱤᱱᱟᱹᱜ ᱚᱱᱟ ᱠᱮᱪᱮᱫ ᱟᱲᱟᱝ, ᱚᱱᱟ ᱠᱮᱪᱮᱫ ᱟᱲᱟᱝ ᱢᱟ ᱮᱠᱮᱱ ᱜᱟᱹ ᱡᱟᱹ ᱫᱟᱹ ᱵᱟᱹ ᱞᱟᱜᱟᱜ ᱠᱟᱱᱟ ᱦᱳ᱾ कहाँ से क च त प हो रहा है? सिंगरे सोरेन को दिमाग खोलना चाहिए सिंगरे सोरेन का। ᱦᱟᱱᱛᱮ ᱵᱚᱞᱮ, ᱦᱮᱸ, ᱵᱚᱞᱮ, बहुत बड़ा आदमी है, बहुत बड़ा सिंगर है। सिंगरे सोरेन उल्लू का पट्ठा है। मेरा नाम सामुएल सोरेन है, सिंगरे सोरेन उसका भी सोरेन है, वो भी सोरेन है, हम भी सोरेन है, हम दोनों गोतिया है। बहुत बोका चोदा उल्लू का पट्ठा है। संथाल परगना उसको भेजिए और हम डिबेट करेंगे उससे। ᱥᱟᱱᱟᱢ ᱠᱚᱜᱮ ᱡᱚᱦᱟᱨ᱾ ᱯᱟᱥᱱᱟᱣ ᱚᱯᱷᱤᱥ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱡᱟᱦᱟᱸᱭ ᱫᱚ ᱟᱹᱰᱤ ᱠᱤᱱ ᱵᱷᱟᱭᱨᱟᱞᱚᱜ ᱠᱟᱱ, ᱡᱟᱦᱟᱸᱭ ᱫᱚ ᱥᱟᱢᱩᱭᱮᱞ ᱥᱚᱨᱮᱱ, ᱟᱨ ᱱᱩᱠᱤᱱ ᱟᱹᱰᱤ ᱵᱟᱹᱲᱤᱡ ᱵᱟᱹᱲᱤᱡ ᱠᱟᱛᱷᱟ ᱠᱤᱱ ᱢᱮᱱ ᱟᱠᱟᱫ, ᱡᱟᱦᱟᱸ ᱫᱚ ᱠᱮᱥᱮᱴ ᱡᱟᱢᱟᱱᱟ ᱨᱮᱱᱟᱜ ᱟᱹᱰᱤ ᱟᱭᱢᱟ ᱫᱤᱱ ᱠᱷᱚᱱ ᱜᱮ ᱟᱹᱰᱤ ᱱᱟᱯᱟᱭ ᱱᱟᱯᱟᱭ ᱟᱵᱚ ᱥᱟᱱᱛᱟᱞ ᱥᱚᱢᱟᱡᱽ ᱞᱟᱹᱜᱤᱫ ᱮ ᱥᱮᱨᱮᱧ ᱟᱠᱟᱫ, ᱥᱮ ᱟᱹᱨᱤᱪᱟᱹᱞᱤ ᱞᱟᱹᱜᱤᱫ ᱥᱮᱨᱮᱧ ᱟᱠᱟᱫ, ᱥᱮ ᱟᱵᱚᱣᱟᱜ ᱮᱱᱮᱡ ᱥᱮᱨᱮᱧ ᱵᱟᱧᱪᱟᱣ ᱞᱟᱹᱜᱤᱫ ᱥᱮᱨᱮᱧ ᱟᱠᱟᱫ ᱠᱤᱱ, ᱡᱟᱦᱟᱸ ᱫᱚ ᱟᱹᱰᱤ ᱟᱭᱢᱟ ᱜᱮ ᱩᱱᱠᱤᱱᱟᱜ ᱧᱩᱛᱩᱢ ᱯᱚᱯᱩᱞᱟᱨ ᱨᱮ ᱦᱮᱱᱟᱜ ᱟᱠᱟᱫ ᱛᱟᱹᱠᱤᱱᱟ᱾ ᱡᱟᱦᱟᱸᱭ ᱫᱚ ᱥᱤᱝᱨᱟᱹᱭ ᱥᱚᱨᱮᱱ, ᱩᱱᱠᱤᱱ ᱥᱟᱢᱩᱭᱮᱞ ᱥᱚᱨᱮᱱ, ᱩᱱᱠᱤᱱ ᱵᱟᱠᱷᱨᱟ ᱛᱮ ᱟᱹᱰᱤ ᱵᱟᱹᱲᱤᱡ ᱠᱟᱛᱷᱟ ᱠᱤᱱ ᱨᱚᱲ ᱟᱠᱟᱫᱼᱟ᱾ ᱮᱱᱠᱷᱟᱱ ᱱᱚᱣᱟ ᱠᱟᱛᱷᱟ ᱪᱮᱫ ᱞᱟᱹᱜᱤᱫ ᱠᱤᱱ ᱢᱮᱱ ᱠᱮᱜᱼᱟ, ᱱᱚᱣᱟ ᱵᱟᱲᱟᱭ ᱞᱟᱹᱜᱤᱫ ᱟᱵᱚ ᱮᱦᱚᱵ ᱠᱷᱚᱱ ᱢᱩᱪᱟᱹᱫ ᱫᱷᱟᱹᱨᱤᱡ ᱱᱚᱣᱟ ᱵᱷᱤᱰᱤᱭᱳ ᱵᱚᱱ ᱧᱮᱞᱟ, ᱮᱱᱠᱷᱟᱱ ᱵᱚᱱ ᱵᱟᱲᱟᱭ ᱫᱟᱲᱮᱭᱟᱜᱼᱟ᱾ ᱫᱮᱞᱟ ᱮᱱᱠᱷᱟᱱ ᱵᱚᱱ ᱧᱮᱞ ᱠᱟᱜ ᱞᱮᱜᱮ ᱡᱮ ᱥᱤᱝᱨᱟᱹᱭ ᱥᱚᱨᱮᱱ ᱜᱚᱢᱠᱮ ᱛᱟᱹᱠᱤᱱ ᱪᱮᱫ ᱱᱚᱝᱠᱟ ᱵᱟᱹᱲᱤᱡ ᱠᱟᱛᱷᱟ ᱠᱤᱱ ᱢᱮᱱ ᱠᱮᱜᱼᱟ ᱡᱮ ᱩᱱᱠᱤᱱ ᱤᱱᱟᱹᱜ ᱠᱤᱱ ᱨᱟᱸᱜᱟᱣ ᱮᱱᱟ᱾ ᱥᱟᱱᱟᱢ ᱠᱚᱜᱮ ᱡᱚᱦᱟᱨ᱾ ᱢᱤᱫᱴᱟᱝ ᱩᱪᱷᱟᱹᱱ, ᱞᱟᱦᱟᱱᱛᱤ ᱥᱟᱱᱛᱟᱞᱤ ᱴᱮᱞᱮᱱᱴ ᱥᱟᱨᱪ ᱮᱠᱡᱟᱢᱤᱱᱮᱥᱚᱱ᱾ ᱱᱚᱣᱟ ᱴᱮᱞᱮᱱᱴ ᱥᱟᱨᱪ ᱮᱠᱡᱟᱢᱤᱱᱮᱥᱚᱱ ᱫᱚ ᱞᱟᱦᱟᱱᱛᱤ ᱥᱴᱟᱰᱤ ᱥᱮᱱᱴᱟᱨ, ᱜᱚᱲᱵᱮᱛᱟ, ᱜᱳᱣᱟᱞᱛᱳᱲ, ᱦᱩᱢᱜᱳᱲ, ᱯᱚᱥᱪᱤᱢ ᱢᱮᱫᱤᱱᱤᱯᱩᱨ, ᱳᱭᱮᱥᱴ ᱵᱮᱝᱜᱚᱞ ᱠᱷᱚᱱ ᱥᱟᱯᱲᱟᱣ ᱟᱠᱟᱱᱟ᱾ ᱱᱚᱣᱟ ᱮᱠᱡᱟᱢ ᱨᱮᱱᱟᱜ ᱠᱚᱱᱴᱨᱳᱞᱟᱨ ᱞᱮᱠᱟᱛᱮ ᱢᱮᱱᱟᱜ ᱠᱤᱱᱟ ᱞᱚᱥᱚ ᱢᱩᱨᱢᱩ ᱜᱚᱢᱠᱮ ᱛᱤᱠᱤᱱ᱾ ᱱᱚᱣᱟ ᱮᱠᱡᱟᱢ ᱫᱚ ᱥᱟᱱᱛᱟᱲᱤ ᱞᱮᱝᱜᱩᱭᱮᱡᱽ ᱛᱮ ᱦᱩᱭᱩᱜᱼᱟ, ᱚᱞᱪᱤᱠᱤ ᱟᱨ ᱵᱟᱝᱞᱟ ᱪᱤᱠᱤ ᱛᱮ ᱦᱩᱭᱩᱜᱼᱟ᱾ ᱱᱚᱣᱟ ᱮᱠᱡᱟᱢ ᱨᱮ ᱥᱤᱨᱯᱟᱹ ᱞᱮᱠᱟᱛᱮ ᱛᱟᱦᱮᱱ ᱠᱟᱱᱟ ᱨᱮᱝᱠ 1 ᱯᱩᱭᱞᱩ ᱥᱤᱨᱯᱟᱹ 1 ᱞᱟᱠᱷ ᱴᱟᱠᱟ, ᱨᱮᱝᱠ 2 ᱫᱚᱥᱟᱨ ᱥᱤᱨᱯᱟᱹ 50,000 ᱴᱟᱠᱟ, ᱨᱮᱝᱠ 3 ᱛᱮᱥᱟᱨ ᱥᱤᱨᱯᱟᱹ 30,000 ᱴᱟᱠᱟ, ᱨᱮᱝᱠ 4 ᱯᱩᱱᱟᱝ ᱥᱤᱨᱯᱟᱹ 20,000 ᱴᱟᱠᱟ ᱟᱨ ᱨᱮᱝᱠ 5 ᱢᱚᱬᱮᱭᱟᱱ ᱥᱤᱨᱯᱟᱹ 10,000 ᱴᱟᱠᱟ ᱟᱨ ᱨᱮᱝᱠ 6 ᱠᱷᱚᱱ ᱨᱮᱝᱠ 15 ᱫᱷᱟᱹᱵᱤᱡ ᱫᱚ ᱡᱷᱚᱛᱚ ᱦᱚᱲ ᱜᱮ 5,000 ᱴᱟᱠᱟ ᱠᱟᱛᱮ ᱠᱚ ᱧᱟᱢᱟ᱾ ᱦᱳᱭ, ᱱᱚᱣᱟ ᱮᱠᱡᱟᱢ ᱨᱮᱫᱚ ᱡᱷᱚᱛᱚ ᱜᱮᱠᱚ ᱫᱩᱲᱩᱵ ᱫᱟᱲᱮᱭᱟᱜᱼᱟ᱾ ᱩᱢᱮᱨ ᱟᱨ ᱰᱤᱜᱽᱨᱤ ᱨᱮᱱᱟᱜ ᱫᱚ ᱥᱤᱢᱟᱹ ᱛᱚᱞ ᱵᱟᱝ ᱛᱟᱦᱮᱱ ᱠᱟᱱᱟ᱾ ᱱᱚᱣᱟ ᱮᱠᱡᱟᱢ ᱫᱚ ᱥᱟᱱᱛᱟᱲᱤ, ᱵᱟᱝᱞᱟ, ᱤᱝᱞᱤᱥ, ᱢᱮᱛᱷ, ᱥᱟᱭᱮᱱᱥ, ᱵᱷᱩᱜᱳᱞ, ᱤᱛᱤᱦᱟᱥ, ᱵᱷᱟᱨᱚᱛᱤᱭᱚ ᱥᱚᱝᱵᱤᱫᱷᱟᱱ ᱯᱚᱨᱤᱵᱮᱥ, ᱥᱟᱵᱡᱮᱠᱴ ᱥᱤᱞᱮᱵᱟᱥ ᱪᱮᱛᱟᱱ ᱨᱮ ᱦᱩᱭᱩᱜᱼᱟ᱾ ᱟᱨ ᱱᱚᱣᱟ ᱮᱠᱡᱟᱢ ᱫᱚ 2025 ᱨᱮᱱᱟᱜ ᱢᱟᱨᱪ ᱨᱮᱱᱟᱜ ᱢᱩᱪᱟᱹᱫ ᱥᱮᱱ ᱟᱨ ᱵᱟᱝᱠᱷᱟᱱ ᱮᱯᱨᱤᱞ ᱨᱮᱱᱟᱜ ᱯᱩᱭᱞᱩ ᱥᱚᱯᱛᱟᱦᱚ ᱥᱮᱱ ᱦᱩᱭᱩᱜᱼᱟ᱾ ᱟᱨ ᱱᱚᱣᱟ ᱮᱠᱡᱟᱢ ᱫᱚ ᱵᱷᱟᱨᱚᱛ ᱫᱤᱥᱚᱢ ᱨᱮᱱ ᱡᱟᱦᱟᱸᱭ ᱯᱟᱹᱴᱷᱩᱣᱟᱹ ᱜᱮᱠᱚ ᱫᱩᱲᱩᱵ ᱫᱟᱲᱮᱭᱟᱜᱼᱟ᱾ ᱟᱨ ᱮᱠᱡᱟᱢ ᱥᱮᱱᱴᱟᱨ ᱫᱚ ᱳᱭᱮᱥᱴ ᱵᱮᱝᱜᱚᱞ ᱯᱚᱱᱚᱛ ᱨᱮᱱᱟᱜ ᱯᱚᱥᱪᱤᱢ ᱢᱮᱫᱽᱱᱤᱯᱩᱨ, ᱯᱩᱨᱵᱚ ᱢᱮᱫᱽᱱᱤᱯᱩᱨ, ᱯᱩᱨᱩᱞᱤᱭᱟ, ᱵᱟᱸᱠᱩᱲᱟ, ᱵᱤᱨᱵᱷᱩᱢ ᱟᱨ ᱡᱷᱟᱲᱜᱨᱟᱢ ᱰᱤᱥᱴᱨᱤᱠᱴ ᱠᱚᱨᱮ ᱛᱟᱦᱮᱱᱟ᱾ ᱱᱚᱣᱟ ᱮᱠᱡᱟᱢ ᱨᱮ ᱫᱩᱲᱩᱵ ᱥᱮ ᱯᱟᱨᱴᱤᱥᱤᱯᱮᱴ ᱞᱟᱹᱜᱤᱫ ᱛᱮ ᱠᱷᱟᱱ ᱫᱚ lahanti.in website ᱨᱮ ᱯᱷᱚᱨᱢ ᱯᱮᱨᱮᱡ ᱦᱩᱭᱩᱜᱼᱟ᱾ ᱦᱳᱭ, ᱚᱱᱞᱟᱭᱤᱱ ᱛᱮ ᱯᱷᱚᱨᱢ ᱯᱷᱤᱞᱟᱯ ᱞᱟᱹᱜᱤᱫ ᱛᱮᱫᱚ 500 ᱴᱟᱠᱟ ᱞᱟᱜᱟᱣᱼᱟ᱾ ᱚᱱᱞᱟᱭᱤᱱ ᱛᱮ ᱯᱷᱚᱨᱢ ᱯᱷᱤᱞᱟᱯ ᱫᱚ 2024 ᱨᱮᱱᱟᱜ 10 ᱰᱤᱥᱮᱢᱵᱚᱨ ᱠᱷᱚᱱ ᱮᱛᱚᱦᱚᱵ ᱟᱠᱟᱱᱟ ᱟᱨ ᱯᱷᱚᱨᱢ ᱯᱷᱤᱞᱟᱯ ᱨᱮᱱᱟᱜ ᱢᱩᱪᱟᱹᱫ ᱰᱮᱴ ᱫᱚ 31 ᱰᱤᱥᱮᱢᱵᱚᱨ 2024 ᱫᱷᱟᱹᱵᱤᱡ ᱛᱟᱦᱮᱱ ᱠᱟᱱᱟ᱾ ᱮᱠᱡᱟᱢ ᱜᱟᱭᱤᱰ ᱯᱮᱯᱟᱨ ᱞᱮᱠᱟ ᱛᱮᱫᱚ ᱛᱟᱦᱮᱱ ᱠᱟᱱᱟ ᱞᱟᱦᱟᱱᱛᱤ ᱥᱟᱱᱛᱟᱞᱤ ᱴᱮᱞᱮᱱᱴ ᱥᱟᱨᱪ ᱢᱚᱰᱮᱞ ᱯᱮᱯᱟᱨ᱾ ᱥᱟᱱᱟᱢ ᱰᱤᱴᱮᱞᱥ ᱵᱟᱰᱟᱭ ᱞᱟᱹᱜᱤᱫ ᱛᱮ lahanti.in website visit ᱛᱟᱵᱚᱱ ᱯᱮ᱾ ᱢᱟ ᱮᱱᱠᱷᱟᱱ ᱡᱚᱦᱟᱨ᱾ ᱛᱚ ᱜᱟᱛᱮ ᱠᱚ, ᱱᱚᱜᱼᱚᱭ ᱟᱵᱚ ᱵᱚᱱ ᱵᱟᱲᱟᱭ ᱠᱮᱫ, ᱱᱩᱠᱤᱱᱟᱜ ᱡᱟᱦᱟᱸ ᱠᱟᱛᱷᱟ ᱵᱚᱱ ᱟᱸᱡᱚᱢ ᱠᱮᱫ, ᱚᱱᱟᱛᱮ ᱟᱵᱚ ᱵᱚᱱ ᱵᱟᱲᱟᱭ ᱫᱟᱲᱮᱭᱟᱜ ᱠᱟᱱ ᱡᱟᱦᱟᱸ ᱫᱚ ᱩᱱᱠᱤᱱᱟᱜ ᱩᱭᱦᱟᱹᱨ ᱟᱨ ᱢᱚᱠᱥᱚᱫ ᱫᱚ ᱪᱮᱫ ᱠᱟᱱ ᱛᱟᱹᱠᱤᱱᱟ, ᱡᱮ ᱟᱵᱚᱣᱟᱜ ᱡᱟᱦᱟᱸ ᱟᱭᱳ ᱟᱲᱟᱝ ᱠᱟᱱᱟ, ᱚᱞ ᱪᱤᱠᱤ, ᱟᱵᱚᱣᱟᱜ ᱡᱟᱦᱟᱸ ᱯᱟᱹᱨᱥᱤ ᱠᱟᱱ ᱛᱟᱵᱚᱱᱟ, ᱩᱱᱠᱤᱱ ᱠᱤᱱ ᱞᱟᱹᱭ ᱠᱮᱜᱼᱟ, ᱥᱤᱝᱨᱟᱹᱭ ᱥᱚᱨᱮᱱ ᱜᱚᱢᱠᱮ ᱛᱟᱹᱠᱤᱱ, ᱡᱟᱦᱟᱸ ᱫᱚ ᱵᱟᱝᱞᱟ ᱟᱨ ᱚᱞ ᱪᱤᱠᱤ ᱥᱟᱱᱛᱷᱟᱞᱤ ᱛᱮ ᱡᱟᱦᱟᱸ ᱦᱩᱭᱩᱜ ᱠᱟᱱ ᱛᱟᱵᱚᱱᱟ, ᱡᱟᱦᱟᱸ ᱵᱤᱰᱟᱹᱣ ᱠᱚ ᱦᱟᱛᱟᱣᱮᱫ, ᱚᱱᱟ ᱦᱩᱭᱩᱜ ᱠᱟᱱᱛᱮ ᱱᱩᱠᱤᱱ ᱫᱚ ᱟᱹᱰᱤ ᱟᱭᱢᱟ ᱠᱚᱥᱴᱚ ᱠᱤᱱ ᱵᱩᱡᱽ ᱠᱮᱜᱼᱟ᱾ ᱡᱟᱦᱟᱸ ᱫᱚ ᱟᱵᱚ ᱵᱚᱱ ᱵᱟᱲᱟᱭ ᱫᱟᱲᱮᱭᱟᱜ ᱠᱟᱱᱟ, ᱱᱩᱠᱤᱱᱟᱜ ᱧᱩᱛᱩᱢ ᱛᱮᱜᱮ ᱵᱚᱱ ᱵᱩᱡᱽ ᱫᱟᱲᱮᱭᱟᱜ ᱠᱟᱱ ᱡᱮ ᱱᱩᱠᱤᱱ ᱫᱚ ᱚᱠᱚᱭ ᱠᱟᱱᱟ ᱠᱤᱱ ᱟᱨ ᱱᱩᱠᱤᱱᱟᱜ ᱠᱩᱠᱢᱩ ᱪᱮᱫ ᱠᱟᱱ ᱛᱟᱹᱠᱤᱱᱟ, ᱡᱟᱦᱟᱸ ᱫᱚ ᱵᱟᱝᱞᱟ ᱟᱨ ᱱᱚᱰᱮ ᱥᱟᱱᱛᱷᱟᱞᱤ ᱪᱤᱠᱤ ᱧᱮᱞᱚᱜ ᱠᱟᱱᱛᱮ ᱩᱱᱠᱤᱱ ᱟᱹᱰᱤ ᱟᱭᱢᱟ ᱜᱮ ᱨᱟᱹᱜᱤ ᱟᱨ ᱨᱟᱸᱜᱟᱣ ᱠᱤᱱ ᱵᱩᱡᱷᱟᱹᱜ ᱠᱟᱱᱟ᱾ ᱛᱚ ᱜᱟᱛᱮ ᱠᱚ, ᱟᱯᱮ ᱴᱷᱮᱱ ᱟᱹᱞᱤᱧ ᱢᱤᱫᱴᱮᱡ ᱠᱩᱠᱞᱤ ᱞᱤᱧ ᱫᱚᱦᱚᱭᱟ, ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱵᱚᱱ ᱧᱮᱞᱮᱫ, ᱟᱯᱮ ᱴᱷᱮᱱ ᱢᱤᱫᱴᱮᱡ ᱠᱩᱠᱞᱤ ᱞᱤᱧ ᱫᱚᱦᱚᱭᱟ ᱡᱮ ᱱᱚᱣᱟ ᱨᱮ ᱟᱯᱮᱭᱟᱜ ᱪᱮᱫ ᱜᱚᱲᱚ ᱥᱚᱯᱚᱦᱚᱫ ᱦᱮᱱᱟᱜᱼᱟ, ᱪᱮᱫ ᱨᱟᱹᱭ ᱦᱮᱱᱟᱜᱼᱟ, ᱟᱨ ᱠᱚᱢᱮᱱᱴ ᱫᱷᱟᱨᱟ ᱛᱮ ᱵᱟᱲᱟᱭ ᱦᱚᱪᱚ ᱞᱮᱱᱠᱷᱟᱱ ᱱᱟᱯᱟᱭ ᱦᱩᱭ ᱠᱚᱜᱼᱟ᱾ ᱪᱮᱫᱟᱜ ᱥᱮ ᱱᱚᱜᱼᱚᱭ ᱟᱵᱚ ᱵᱚᱱ ᱧᱮᱞ ᱫᱟᱲᱮᱭᱟᱜ ᱠᱟᱱ, ᱱᱚᱣᱟ ᱫᱚ ᱵᱟᱝ, ᱱᱚᱣᱟ ᱠᱷᱚᱱ ᱞᱟᱦᱟ ᱨᱮᱦᱚᱸ ᱱᱚᱣᱟ ᱨᱮᱱᱟᱜ ᱟᱞᱳᱪᱚᱱᱟ ᱟᱹᱰᱤ ᱟᱭᱢᱟ ᱜᱮ ᱨᱟᱠᱟᱵ ᱞᱮᱱᱟ᱾ ᱡᱟᱦᱟᱸ ᱫᱚ ᱡᱚᱠᱷᱚᱱ ᱱᱚᱰᱮ ᱜᱟᱯᱟᱞᱢᱟᱨᱟᱣ ᱪᱟᱹᱞᱩᱜ ᱠᱟᱱ ᱛᱟᱦᱮᱱᱟ ᱡᱮ ᱟᱵᱚ ᱡᱟᱦᱟᱸ ᱪᱤᱠᱤ ᱠᱟᱱ ᱛᱟᱵᱚᱱᱟ, ᱚᱱᱟ ᱛᱮᱜᱮ ᱟᱵᱚ ᱚᱞᱚᱜ ᱯᱟᱲᱦᱟᱜ ᱠᱟᱛᱮ ᱟᱵᱚᱨᱮᱱ ᱡᱟᱦᱟᱸ ᱛᱤᱱᱟᱹᱜ ᱥᱚᱢᱟᱡᱽ ᱨᱮᱱ ᱢᱟᱹᱭ ᱵᱤᱴᱤ ᱛᱟᱠᱚ ᱦᱮᱱᱟᱜ ᱟᱠᱟᱫ ᱠᱚ, ᱵᱟᱹᱵᱩ ᱛᱟᱠᱚ ᱦᱮᱱᱟᱜ ᱟᱠᱟᱫ ᱠᱚ, ᱩᱱᱠᱩ ᱡᱮᱢᱚᱱ ᱵᱤᱰᱟᱹᱣ ᱠᱚᱠᱚ ᱚᱞ ᱢᱟ, ᱟᱨ 1 ᱠᱷᱚᱱ, ᱠᱮᱡᱤ ᱠᱷᱚᱱ ᱯᱤᱡᱤ ᱛᱮᱠᱚ ᱚᱱᱟ ᱨᱮᱱᱟᱜ ᱥᱟᱵᱡᱮᱠᱴ ᱛᱟᱦᱮᱱ ᱢᱟ᱾ ᱢᱮᱱᱠᱷᱟᱱ ᱚᱱᱟ ᱨᱮᱦᱚᱸ ᱟᱹᱰᱤ ᱟᱭᱢᱟ ᱱᱚᱝᱠᱟ ᱰᱤᱵᱮᱴ ᱪᱟᱹᱞᱩ ᱞᱮᱱᱟ, ᱡᱟᱦᱟᱸ ᱫᱚ ᱥᱟᱱᱛᱟᱲ ᱯᱟᱨᱜᱟᱱᱟ ᱨᱮᱱ ᱟᱵᱚ ᱥᱟᱱᱛᱟᱲ ᱠᱚᱜᱮ ᱟᱹᱰᱤ ᱟᱭᱢᱟ ᱠᱚ ᱵᱤᱨᱳᱫᱷ ᱞᱮᱜᱼᱟ᱾ ᱛᱚ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ, ᱛᱟᱣ ᱨᱮᱦᱚᱸ ᱟᱹᱞᱤᱧ ᱟᱯᱮ ᱴᱷᱮᱱ ᱢᱤᱫᱴᱮᱡ ᱠᱷᱚᱡᱽ ᱛᱟᱦᱮᱱ ᱛᱟᱹᱞᱤᱧᱟ ᱡᱮ ᱠᱚᱢᱮᱱᱴ ᱠᱟᱛᱮ ᱵᱟᱲᱟᱭ ᱦᱚᱪᱚ ᱞᱤᱧ ᱯᱮ ᱡᱮ ᱱᱚᱣᱟ ᱨᱮ ᱚᱠᱚᱭ ᱥᱟᱹᱦᱤ ᱠᱤᱱ ᱢᱮᱱᱮᱫ ᱠᱟᱱᱟ ᱟᱨ ᱚᱠᱚᱭ ᱜᱚᱞᱚᱛ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱤᱱᱟᱹᱜ ᱜᱮ ᱛᱟᱦᱮᱸ ᱠᱟᱱᱟ᱾ ᱟᱹᱞᱤᱧ ᱥᱮᱫ ᱠᱷᱚᱱ ᱫᱚ ᱢᱩᱪᱟᱹᱫ ᱟᱨ ᱢᱤᱫ ᱫᱷᱟᱣ ᱡᱚᱛᱚ ᱠᱚᱜᱮ ᱥᱟᱱᱟᱢ ᱡᱚᱦᱟᱨ᱾